ᱠᱚᱲᱟ ᱠᱚ ᱧᱤᱫᱟᱹ ᱧᱤᱫᱟᱹ ᱜᱮ ᱵᱷᱤᱰᱤᱭᱳᱧ ᱵᱮᱱᱟᱣ ᱮᱫᱟ, ᱪᱮᱫᱟᱜ ᱥᱮ ᱜᱟᱛᱮ ᱠᱚ ᱵᱟᱲᱟᱭ ᱯᱮ ᱱᱮᱛᱟᱨ ᱟᱹᱰᱤ ᱡᱟᱹᱥᱛᱤ ᱜᱮ ᱦᱚᱭ ᱞᱚᱞᱚ ᱫᱤᱱ ᱦᱮᱡ ᱮᱱᱟ ᱟᱨ ᱱᱮᱛᱟᱨ ᱫᱚ ᱥᱤᱛᱩᱝ ᱫᱤᱱ ᱠᱟᱱᱟ, ᱚᱱᱟᱛᱮ ᱟᱹᱰᱤ ᱠᱟᱡᱟᱠ ᱟᱸᱫᱷᱤ ᱟᱨ ᱛᱩᱯᱷᱟᱱ ᱦᱤᱡᱩᱜ ᱠᱟᱱᱟ᱾ ᱚᱱᱟ ᱞᱟᱹᱜᱤᱫ ᱛᱮ ᱧᱤᱫᱟᱹ ᱧᱤᱫᱟᱹ ᱜᱮ ᱵᱷᱤᱰᱤᱭᱳᱧ ᱵᱮᱱᱟᱣ ᱮᱫᱟ, ᱞᱮᱠᱤᱱ ᱠᱳᱭ ᱫᱤᱠᱠᱟᱛ ᱵᱟᱹᱱᱩᱜᱼᱟ, ᱯᱨᱚᱵᱞᱮᱢ ᱟᱞᱚ ᱯᱮ ᱦᱟᱛᱟᱣ ᱛᱟᱵᱚᱱᱟ, ᱪᱮᱫᱟᱜ ᱥᱮ ᱤᱧ ᱟᱹᱰᱤ ᱢᱚᱡᱽ, ᱟᱹᱰᱤ ᱨᱳᱢᱟᱱᱴᱤᱠ ᱨᱳᱢᱟᱱᱴᱤᱠ ᱟᱨ ᱟᱹᱰᱤ ᱫᱚᱨᱫᱽᱱᱟᱠ ᱫᱚᱨᱫᱽᱱᱟᱠ, ᱟᱹᱰᱤ ᱢᱳᱴᱤᱵᱷᱮᱥᱚᱱ ᱮᱞᱵᱟᱢ ᱵᱷᱤᱰᱤᱭᱳ ᱥᱮᱨᱮᱧ ᱟᱹᱜᱩ ᱠᱟᱱᱟ, ᱡᱟᱦᱟᱸ ᱫᱚ ᱦᱟᱢᱮᱥᱟ ᱟᱯᱮ ᱞᱚᱵᱽ ᱯᱮᱭᱟᱨ ᱫᱷᱳᱠᱟ ᱨᱮᱯᱮ ᱛᱟᱦᱮᱱ ᱠᱟᱱᱟ ᱭᱟ ᱯᱷᱤᱨ ᱞᱚᱵᱽ ᱯᱮᱭᱟᱨ ᱨᱮᱱᱟᱜ ᱟᱹᱰᱤ ᱡᱟᱹᱥᱛᱤ ᱜᱮ ᱵᱷᱤᱰᱤᱭᱳ ᱯᱮ ᱠᱩᱥᱤᱭᱟᱜ ᱠᱟᱱᱟ ᱥᱮ ᱵᱟᱝ? ᱛᱚ ᱚᱱᱠᱟ ᱜᱮ ᱛᱮᱦᱮᱧ ᱦᱮᱡ ᱠᱟᱱ ᱛᱟᱵᱚᱱᱟ ᱟᱹᱰᱤ ᱢᱚᱡᱽ, ᱟᱹᱰᱤ ᱨᱳᱢᱟᱱᱴᱤᱠ ᱵᱷᱤᱰᱤᱭᱳ, ᱡᱟᱦᱟᱸ ᱫᱚᱠᱚ ᱢᱮᱛᱟᱜᱼᱟ ᱫᱚᱨᱫᱽᱱᱟᱠ ᱮᱞᱵᱟᱢ ᱵᱷᱤᱰᱤᱭᱳ ᱥᱮᱨᱮᱧ, ᱡᱟᱦᱟᱸ ᱫᱚᱠᱚ ᱢᱮᱛᱟᱜᱼᱟ ᱫᱤᱞ ᱢᱟ ᱠᱟᱸᱪ ᱵᱟᱝ ᱠᱟᱱ ᱮᱱᱦᱚᱸ ᱜᱮᱡᱮᱨ ᱮᱱ ᱭᱟ ᱯᱷᱤᱨ ᱮᱱᱦᱚᱸ ᱨᱟᱹᱯᱩᱫ ᱮᱱ᱾ ᱫᱩᱞᱟᱹᱲ ᱨᱮᱱᱟᱜ ᱠᱩᱠᱢᱩ ᱚᱲᱟᱜ ᱛᱮᱦᱮᱧ ᱱᱚᱣᱟ ᱞᱟᱸᱫᱩᱲ, ᱥᱟᱡᱟᱣ ᱤᱧᱟᱹᱜ ᱠᱩᱠᱢᱩ ᱫᱚᱞᱟᱱ ᱛᱮᱦᱮᱧ ᱱᱚᱣᱟ ᱜᱮᱡᱮᱨ ᱮᱱ᱾ ᱫᱩᱠ ᱨᱮᱭᱟᱜ ᱢᱮᱫ ᱜᱟᱛᱮ ᱛᱮᱦᱮᱧ ᱡᱚᱫ ᱛᱤᱧᱟ, ᱠᱩᱲᱟᱢ ᱨᱮᱭᱟᱜ ᱠᱷᱩᱫᱟ ᱱᱚᱣᱟ ᱟᱢᱟᱜ ᱢᱩᱴᱷᱟᱹᱱ ᱦᱚᱧ ᱢᱮᱴᱟᱣ ᱛᱟᱢᱟ᱾ ᱫᱤᱞ ᱫᱚ ᱠᱟᱸᱪ ᱵᱟᱝ ᱮᱱᱦᱚᱸ ᱜᱮᱡᱮᱨ ᱮᱱ, ᱢᱮᱫ ᱫᱚ ᱜᱟᱰᱟ ᱵᱟᱝ ᱮᱱᱦᱚᱸ ᱯᱮᱨᱮᱡ ᱮᱱ᱾ ᱥᱚᱵᱥᱮ ᱥᱩᱯᱟᱨ ᱥᱤᱝᱜᱟᱨ ᱥᱴᱟᱨ ᱟᱵᱚᱨᱮᱱ ᱥᱴᱤᱯᱷᱮᱱ ᱫᱟᱫᱟ ᱥᱮᱨᱮᱧ ᱠᱟᱜ ᱛᱟᱵᱚᱱᱟ ᱟᱨ ᱥᱟᱶᱛᱮ ᱦᱤᱨᱳ ᱞᱮᱠᱟᱛᱮ ᱦᱮᱱᱟᱜ ᱠᱤᱱ ᱛᱟᱵᱚᱱᱟ ᱨᱟᱠᱮᱥ ᱫᱟᱫᱟ ᱟᱨ ᱥᱚᱵᱱᱟᱢ ᱫᱤᱫᱤ᱾ ᱜᱟᱛᱮ ᱠᱚ, ᱱᱤᱭᱟᱹ ᱵᱷᱤᱰᱤᱭᱳ ᱤᱱᱟᱹᱜ ᱢᱚᱡᱽ, ᱤᱱᱟᱹᱜ ᱫᱚᱨᱫᱽᱱᱟᱠ, ᱤᱱᱟᱹᱜ ᱢᱳᱴᱤᱵᱷᱮᱥᱚᱱ ᱨᱮᱱᱟᱜ, ᱡᱟᱦᱟᱸ ᱫᱚ ᱠᱚᱲᱟ ᱠᱩᱲᱤ ᱟᱜᱟᱨ ᱡᱟᱦᱟᱸᱭ ᱥᱟᱶ ᱯᱮ ᱫᱩᱞᱟᱹᱲᱮᱫ ᱠᱟᱱ ᱠᱷᱟᱡ ᱟᱨ ᱩᱱᱠᱩ ᱵᱤᱱᱟᱹ ᱵᱟᱵᱚᱫ ᱛᱮ ᱡᱟᱦᱟᱱᱟᱜ ᱠᱟᱠᱷᱟᱱ ᱛᱮ ᱢᱤᱫ ᱠᱩᱲᱤ ᱠᱷᱟᱱ ᱛᱮ ᱟᱯᱮᱭᱟᱜ ᱢᱚᱱᱮ ᱨᱮ ᱟᱹᱰᱤ ᱡᱚᱞᱚᱱ ᱟᱨ ᱟᱹᱰᱤ ᱛᱟᱠᱞᱤᱯ ᱟᱹᱭᱠᱟᱹᱜ ᱠᱟᱱᱟ, ᱛᱤᱱ ᱜᱷᱟᱹᱲᱤᱡ ᱟᱹᱭᱠᱟᱹᱜ ᱠᱟᱱᱟ, ᱚᱱᱟ ᱫᱚ ᱟᱯᱮᱨᱮᱱ ᱜᱟᱨᱞᱯᱷᱨᱮᱱᱰ ᱡᱚᱯᱮ ᱵᱟᱹᱜᱤᱭᱟᱯᱮ ᱠᱟᱱᱟ, ᱩᱱ ᱜᱷᱟᱹᱲᱤᱡ ᱢᱚᱱᱮ ᱨᱟᱹᱯᱩᱫᱚᱜ ᱠᱟᱱᱟ ᱠᱤ ᱡᱤᱵᱚᱱ ᱨᱮ ᱤᱧ ᱫᱚ ᱩᱱᱤ ᱠᱩᱲᱤ ᱵᱮᱜᱚᱨ ᱵᱟᱹᱧ ᱛᱟᱦᱮᱸ ᱫᱟᱲᱮᱭᱟᱜᱼᱟ ᱟᱨ ᱱᱤᱭᱟᱹ ᱡᱤᱱᱫᱜᱤ ᱨᱮ ᱫᱷᱟᱹᱨᱛᱤ ᱨᱮ ᱛᱟᱦᱮᱸ ᱠᱟᱛᱮ ᱤᱧ ᱪᱮᱫ ᱤᱧ ᱪᱮᱠᱟᱭᱟ? ᱡᱟᱦᱟᱸᱭ ᱤᱧ ᱨᱮᱱ ᱡᱤᱵᱚᱱ ᱥᱟᱛᱷᱤᱧ ᱟᱯᱱᱟᱨᱤᱧ ᱢᱮᱱ ᱞᱮᱫᱟ, ᱩᱱᱤ ᱢᱟ ᱤᱧ ᱠᱷᱚᱱ ᱥᱟᱦᱟ ᱥᱟᱺᱜᱤᱧ ᱮᱱ ᱠᱷᱟᱡ ᱫᱚ ᱤᱧ ᱛᱟᱦᱮᱸ ᱠᱟᱛᱮ ᱪᱮᱫ ᱤᱧ ᱥᱚᱪᱟᱣᱟ? ᱞᱮᱠᱤᱱ ᱱᱤᱭᱟᱹ ᱫᱚ ᱵᱟᱯᱮ ᱥᱚᱪᱟᱣ ᱫᱟ ᱠᱤ ᱵᱚᱞᱮ ᱤᱧ ᱨᱮᱱ ᱟᱭᱳ ᱵᱟᱵᱟ ᱠᱤᱱ ᱡᱚᱱᱚᱢ ᱦᱟᱨᱟ ᱟᱠᱟᱫᱤᱧᱟ, ᱩᱱᱠᱤᱱ ᱞᱟᱹᱜᱤᱫ ᱡᱤᱣᱤᱫ ᱛᱟᱦᱮᱱ ᱟᱹᱰᱤ ᱜᱮ ᱡᱟᱹᱨᱩᱲᱤ ᱢᱮᱱᱟᱜᱼᱟ᱾ ᱢᱤᱫ ᱠᱩᱲᱤ ᱠᱷᱟᱱ ᱛᱮ ᱟᱯᱱᱟᱨ ᱡᱤᱱᱫᱜᱤ ᱫᱚ ᱛᱤᱨᱮᱦᱚᱸ ᱟᱞᱚᱯᱮ ᱱᱤᱜᱷᱟᱢ ᱛᱟᱵᱚᱱᱟ, ᱳᱠᱮ?